ᱦᱟᱭ ᱯᱷᱨᱮᱱᱰ, ᱤᱧ ᱜᱮ ᱨᱟᱠᱮᱥ ᱟᱨ ᱱᱚᱣᱟ ᱥᱟᱱᱛᱟᱞ ᱪᱤᱨᱜᱟᱹᱞ ᱢᱩᱨᱢᱩ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚ ᱯᱷᱨᱮᱱᱰ, ᱛᱮᱦᱮᱧᱟᱜ ᱵᱷᱤᱰᱤᱭᱳ ᱫᱚᱵᱚᱱ ᱧᱮᱞ ᱫᱟᱲᱮᱭᱟᱜ ᱠᱟᱱᱟ ᱡᱮ ᱛᱮᱦᱮᱧᱟᱜ ᱴᱚᱯᱤᱠ ᱫᱚ ᱠᱟᱱ ᱛᱟᱵᱚᱱᱟ ᱥᱟᱱᱛᱟᱞ ᱦᱚᱯᱚᱱ ᱵᱚᱱ ᱵᱚᱠᱟ ᱜᱮᱭᱟ᱾ ᱥᱟᱱᱛᱟᱞ ᱦᱚᱯᱚᱱ ᱵᱚᱱ ᱵᱚᱠᱟ ᱜᱮᱭᱟ᱾ ᱥᱟᱱᱟᱢ ᱦᱚᱲ ᱠᱚ ᱢᱮᱱᱟ, ᱫᱤᱠᱩ ᱦᱚᱸᱠᱚ ᱢᱮᱱᱟ ᱥᱚᱛᱟᱨ, ᱵᱚᱠᱟ ᱥᱚᱛᱟᱨ, ᱡᱚᱞᱟ ᱦᱚᱸᱠᱚ ᱢᱮᱱᱟ ᱵᱚᱠᱟ ᱥᱚᱛᱟᱨ, ᱟᱨ ᱵᱟᱜᱮᱨᱟ ᱵᱟᱜᱮᱨᱟ ᱥᱟᱱᱟᱢ ᱦᱚᱲ ᱠᱚ ᱢᱮᱱᱟ ᱪᱮᱫ? ᱵᱚᱠᱟ ᱥᱚᱛᱟᱨ᱾ ᱟᱫᱚ ᱟᱯᱮ ᱴᱷᱮᱱ ᱠᱷᱚᱱ ᱱᱤᱭᱟᱹ ᱜᱤᱧ ᱟᱥᱚᱜᱼᱟ, ᱠᱩᱞᱤ ᱡᱚᱝᱟᱜ ᱠᱟᱹᱱᱟᱹᱧ, ᱪᱮ ᱟᱵᱚ ᱫᱚᱵᱚᱱ ᱵᱚᱠᱟ ᱜᱮᱭᱟ? ᱵᱚᱠᱟ ᱜᱮᱭᱟ ᱵᱚᱱ ᱥᱮ ᱵᱩᱫᱷ ᱜᱮᱭᱟ ᱵᱚᱱ? ᱢᱮᱱᱠᱷᱟᱱ ᱵᱚᱠᱟ ᱦᱚᱸᱵᱚᱱ ᱵᱚᱠᱟᱭᱮᱱᱟ, ᱪᱮᱠᱟ ᱛᱮᱵᱚᱱ ᱵᱚᱠᱟᱭᱮᱱᱟ? ᱠᱚᱢᱮᱱᱴ ᱛᱟᱵᱚᱱ ᱯᱮ ᱞᱟᱛᱟᱨ ᱨᱮ᱾ ᱵᱚᱠᱟ ᱜᱮᱭᱟ ᱵᱚᱱ ᱥᱮ ᱵᱚᱱ ᱵᱩᱫᱷ ᱜᱮᱭᱟ? ᱥᱮ ᱵᱚᱱ ᱵᱩᱫᱷ ᱜᱮ ᱠᱷᱟᱱ ᱪᱮᱫ ᱵᱚᱱ ᱵᱩᱫᱷᱟ, ᱟᱨ ᱵᱚᱱ ᱵᱚᱠᱟ ᱠᱷᱟᱱ ᱪᱮᱫ ᱵᱚᱱ ᱵᱚᱠᱟᱣᱟ? ᱟᱯᱮ ᱴᱷᱮᱱ ᱱᱚᱣᱟ ᱨᱤᱠᱩᱭᱮᱥᱴ ᱛᱟᱦᱮᱸᱭᱮᱱᱟ᱾ ᱚᱠᱟ ᱤᱧ ᱞᱟᱹᱭ ᱟᱵᱚᱱ ᱯᱟᱥᱮᱡ ᱚᱱᱟ, ᱟᱨ ᱟᱯᱮ ᱚᱠᱟ ᱯᱮ ᱞᱟᱹᱭᱟ ᱚᱱᱟ ᱯᱟᱥᱮᱡ ᱵᱟᱝ ᱢᱮᱪᱚᱜ᱾ ᱤᱧ ᱥᱮᱫ ᱞᱮᱠᱟᱛᱮ ᱚᱠᱟᱴᱟᱜ ᱥᱟᱡᱮᱥᱚᱱ ᱛᱟᱦᱮᱱ ᱛᱤᱧᱟᱹ, ᱤᱧ ᱚᱠᱟᱧ ᱧᱮᱞ ᱩᱨᱩᱢᱮᱫ ᱠᱟᱱᱟ, ᱵᱟᱥ ᱚᱱᱟ ᱤᱧ ᱞᱟᱹᱭᱟ᱾ ᱢᱮᱱᱠᱷᱟᱱ ᱟᱯᱮ ᱚᱠᱟᱴᱟᱜ ᱯᱮ ᱧᱮᱞ ᱩᱨᱩᱢᱮᱫ ᱠᱟᱱᱟ, ᱚᱱᱟ ᱟᱯᱮ ᱞᱟᱹᱭ ᱛᱟᱵᱚᱱ ᱯᱮ᱾ ᱡᱮᱢᱚᱱ ᱡᱚᱛᱚ ᱦᱚᱲ ᱵᱚᱱ ᱦᱟᱱᱛᱮ ᱱᱟᱛᱮ ᱵᱚᱱ ᱛᱚᱨᱡᱚᱢᱟᱭ, ᱟᱨ ᱟᱵᱚᱣᱟᱜ ᱵᱚᱠᱟ ᱨᱮᱭᱟᱜ ᱢᱮᱱ ᱢᱩᱫᱫᱟ ᱚᱠᱟᱴᱟᱜ ᱠᱟᱱᱟ, ᱪᱮᱫ ᱠᱷᱟᱹᱛᱤᱨ ᱛᱮᱵᱚᱱ ᱵᱚᱠᱟᱭᱮᱱᱟ ᱢᱮᱱᱛᱮ, ᱪᱮᱫᱟᱜ ᱠᱚ ᱢᱮᱛᱟ ᱵᱚᱱ ᱠᱟᱱᱟ ᱵᱚᱠᱟ ᱥᱚᱛᱟᱨ? ᱛᱮ ᱠᱩᱪ ᱫᱤᱱ ᱜᱮ ᱢᱤᱫᱴᱮᱱ ᱵᱷᱤᱰᱤᱭᱳ ᱵᱷᱟᱭᱨᱟᱞ ᱞᱮᱱᱟ, ᱪᱮᱫ ᱢᱮᱱᱫᱟ, ᱫᱤᱠᱩ ᱫᱚ ᱯᱩᱥᱤ ᱫᱚᱠᱚ ᱢᱮᱛᱟ ᱠᱚᱣᱟ, ᱪᱤᱞᱤ, ᱵᱤᱞᱤ ᱫᱚᱠᱚ ᱢᱮᱛᱟ ᱠᱚᱣᱟ ᱯᱩᱥᱤ, ᱥᱮᱛᱟ ᱫᱚᱠᱚ ᱢᱮᱛᱟ ᱠᱚᱣᱟ, ᱠᱩᱠᱩᱨ ᱫᱚᱠᱚ ᱢᱮᱛᱟ ᱠᱚᱣᱟ ᱥᱮᱛᱟ᱾ ᱟᱫᱚ ᱱᱚᱝᱠᱟ ᱱᱚᱝᱠᱟ ᱠᱚ ᱢᱮᱱᱮᱫ ᱠᱟᱱ ᱛᱟᱦᱮᱸᱜᱼᱟ, ᱚᱱᱟᱛᱮ ᱦᱚᱲ ᱦᱚᱯᱚᱱ ᱵᱚᱱ ᱵᱚᱠᱟ ᱜᱮᱭᱟ᱾ ᱟᱨᱮ ᱵᱷᱟᱭ, ᱚᱱᱟ ᱫᱚ ᱟᱵᱚᱣᱟᱜ ᱞᱮᱝᱜᱩᱭᱮᱡᱽ ᱠᱟᱱᱟ, ᱚᱱᱟ ᱢᱟ ᱟᱵᱚᱣᱟᱜ ᱵᱷᱟᱥᱟ ᱠᱟᱱ ᱛᱟᱵᱚᱱᱟ᱾ ᱟᱫᱚ ᱟᱪᱪᱷᱟ, ᱯᱩᱥᱤ ᱫᱚ ᱯᱩᱥᱤ ᱜᱮᱵᱚᱱ ᱢᱮᱛᱟ ᱠᱚᱣᱟ ᱛᱚ, ᱥᱮᱛᱟ ᱫᱚ ᱥᱮᱛᱟ ᱜᱮᱵᱚᱱ ᱢᱮᱛᱟ ᱠᱚᱣᱟ᱾ ᱟᱫᱚ ᱱᱚᱣᱟ ᱫᱚ ᱵᱟᱵᱚᱱ ᱵᱚᱠᱟ ᱦᱩᱭ ᱫᱟᱲᱮᱭᱟᱜᱼᱟ᱾ ᱛᱚ ᱟᱵᱚᱣᱟᱜ ᱢᱤᱫᱴᱮᱱ ᱵᱤᱥᱮᱥ ᱪᱮᱫ ᱢᱮᱱᱟᱜᱼᱟ? ᱡᱟᱦᱟᱸᱴᱟᱜ ᱠᱟᱹᱢᱤ ᱨᱮᱜᱮ ᱡᱩᱫᱤ ᱵᱟᱵᱚᱱ ᱞᱟᱦᱟᱜ ᱠᱟᱱᱟ, ᱚᱱᱮ ᱚᱸᱰᱮ ᱢᱤᱫᱴᱮᱱ ᱤᱧ ᱫᱚ ᱵᱚᱠᱟᱧ ᱧᱮᱞ ᱩᱨᱩᱢᱮ ᱠᱟᱱᱟ᱾ ᱡᱩᱫᱤ ᱦᱩᱸᱥᱤᱭᱟᱹᱨ ᱵᱚᱱ ᱛᱟᱦᱮᱱ ᱠᱷᱟᱱ, ᱡᱟᱦᱟᱱᱟᱜ ᱠᱟᱹᱢᱤ ᱵᱚᱱ ᱫᱟᱹᱲ ᱵᱟᱲᱟ ᱠᱮᱭᱟ᱾ ᱟᱫᱚ ᱢᱤᱫᱴᱮᱱ ᱚᱸᱰᱮᱧ ᱦᱩᱫᱤᱥᱚᱜᱼᱟ, ᱵᱚᱠᱟ ᱜᱩᱱᱟᱹᱜ ᱛᱮ ᱵᱟᱵᱚᱱ ᱞᱟᱦᱟᱜ ᱠᱟᱱᱟ, ᱥᱮ ᱵᱚᱞᱮ ᱵᱚᱛᱚᱨ ᱜᱩᱱᱟᱹᱜ ᱛᱮ ᱵᱟᱵᱚᱱ ᱞᱟᱦᱟᱜ ᱠᱟᱱᱟ? ᱢᱮᱱᱠᱷᱟᱱ ᱵᱚᱛᱚᱨᱚᱜ ᱠᱟᱱᱟ ᱵᱚᱱ ᱪᱮᱫᱟᱜ? ᱵᱚᱠᱟ ᱤᱭᱟᱹ ᱛᱮᱜᱮ ᱛᱚ᱾ ᱢᱮᱱᱠᱷᱟᱱ ᱵᱚᱠᱟ ᱦᱚᱲ ᱫᱚ ᱵᱟᱠᱚ ᱵᱚᱛᱚᱨᱚᱜᱼᱟ, ᱡᱟᱦᱟᱸ ᱴᱷᱮᱱ ᱜᱮᱠᱚ ᱪᱟᱞᱟᱜᱼᱟ᱾ ᱢᱮᱱᱠᱷᱟᱱ ᱮᱴᱟᱜ ᱦᱚᱲᱟᱜ ᱢᱮᱱ ᱢᱚᱠᱥᱚᱫ ᱱᱚᱣᱟ ᱠᱟᱱᱟ ᱡᱮ ᱥᱚᱛᱟᱨ ᱫᱚ ᱵᱚᱠᱟ ᱜᱮᱭᱟ, ᱚᱱᱟᱛᱮ ᱵᱟᱠᱚ ᱞᱟᱦᱟ ᱫᱟᱲᱮᱭᱟᱜ ᱠᱟᱱᱟ᱾ ᱥᱩᱛᱟᱨ ᱫᱚᱠᱚ ᱵᱚᱠᱟ ᱜᱮᱭᱟ, ᱚᱱᱟᱛᱮ ᱩᱱᱠᱩ ᱛᱟᱞᱟᱨᱮ ᱯᱨᱳᱜᱨᱮᱥ ᱵᱟᱝ ᱦᱩᱭᱩᱜ ᱠᱟᱱᱟ᱾ ᱢᱮᱱᱠᱷᱟᱱ ᱱᱚᱣᱟ ᱫᱚ ᱨᱚᱝ, ᱱᱚᱣᱟ ᱫᱚ ᱜᱟᱞᱟᱛ ᱜᱮᱭᱟ᱾ ᱡᱩᱫᱤ ᱟᱵᱚ ᱵᱚᱠᱟ ᱵᱚᱱ ᱛᱟᱦᱮᱱ ᱠᱷᱟᱱ, ᱡᱟᱦᱟᱸ ᱴᱷᱮᱱ ᱜᱮᱵᱚᱱ ᱫᱟᱹᱲ ᱤᱫᱤ ᱜᱚᱫ ᱠᱮᱭᱟ᱾ ᱢᱮᱱᱠᱷᱟᱱ ᱟᱵᱚ ᱡᱚᱛᱚ ᱠᱷᱚᱱ ᱵᱚᱱ ᱦᱩᱥᱤᱭᱟᱹᱨᱟ, ᱦᱩᱥᱤᱭᱟᱹᱨ ᱠᱷᱟᱹᱛᱤᱨ ᱛᱮᱜᱮ ᱵᱟᱵᱚᱱ ᱞᱟᱦᱟ ᱫᱟᱲᱮᱭᱟᱜ ᱠᱟᱱᱟ᱾ ᱦᱩᱥᱤᱭᱟᱹᱨ ᱠᱷᱟᱹᱛᱤᱨ ᱛᱮᱜᱮ ᱛᱮᱦᱮᱧ ᱵᱚᱱ ᱛᱟᱭᱚᱢ ᱟᱠᱟᱱᱟ᱾ ᱦᱩᱥᱤᱭᱟᱹᱨ ᱠᱷᱟᱹᱛᱤᱨ ᱛᱮᱜᱮ ᱚᱱᱠᱟᱱᱟᱜ ᱡᱟᱭᱜᱟ ᱨᱮ ᱵᱟᱵᱚᱱ ᱥᱩᱨᱩᱜᱼᱟ᱾ ᱟᱵᱚ ᱴᱷᱮᱱ ᱡᱟᱦᱟᱱᱟᱜ ᱪᱮᱪᱮᱫ ᱨᱮᱜᱮ ᱡᱟᱹᱨᱩᱲ ᱜᱮ ᱵᱟᱹᱱᱩᱜ ᱛᱟᱵᱚᱱᱟ᱾ ᱛᱮᱦᱮᱧ ᱡᱩᱫᱤ ᱡᱟᱦᱟᱸ ᱨᱮ ᱚᱱᱠᱟᱱ ᱢᱟᱨᱟᱝ ᱢᱮᱞᱟ ᱦᱩᱭᱱᱟ, ᱛᱚ ᱚᱸᱰᱮ ᱫᱚ ᱱᱤᱱᱟᱹᱜ ᱰᱷᱮᱨ ᱦᱚᱲᱮ ᱪᱟᱞᱟᱜᱼᱟ, ᱱᱤᱱᱟᱹᱜ ᱰᱷᱮᱨ ᱦᱚᱲᱮ ᱪᱟᱞᱟᱜᱼᱟ ᱡᱮ ᱵᱚᱞᱮ ᱚᱸᱰᱮ ᱠᱟᱣᱩᱱᱴᱤᱝ ᱦᱚᱸ ᱪᱤᱠᱟ ᱜᱮᱭᱟ, ᱵᱟᱝ ᱡᱩᱛᱩᱜᱼᱟ, ᱛᱮ ᱵᱟᱝ ᱜᱮᱢ ᱞᱮᱠᱷᱟ ᱫᱟᱲᱮᱭᱟᱭᱟ᱾ ᱢᱮᱱᱠᱷᱟᱱ ᱟᱛᱳ ᱜᱟᱶᱛᱟ ᱨᱮ ᱡᱩᱫᱤ ᱚᱱᱠᱟᱱᱟᱜ ᱦᱚᱦᱚᱭ ᱢᱮ, ᱫᱮ ᱫᱮᱞᱟ ᱛᱮᱦᱮᱧ ᱫᱚ ᱟᱵᱚᱣᱟᱜ ᱥᱚᱢᱟᱡᱽ ᱵᱟᱨᱮ ᱛᱮᱵᱚᱱ ᱜᱟᱞᱢᱟᱨᱟᱜᱼᱟ, ᱛᱚ ᱚᱱᱟ ᱞᱟᱦᱟᱨᱮ ᱪᱮᱫ ᱠᱩᱞᱤ ᱢᱮᱭᱟ? ᱛᱤᱱᱟᱹᱜ ᱞᱚᱴᱟ ᱢᱮᱱᱟᱜᱼᱟ ᱥᱮ ᱛᱤᱱᱟᱹᱜ ᱵᱚᱛᱚᱞ ᱢᱮᱱᱟᱜᱼᱟ? ᱱᱮ ᱮᱸᱰᱮ ᱵᱚᱱ ᱧᱮᱞ ᱩᱨᱩᱢᱚᱜ ᱠᱟᱱᱟ ᱪᱤᱞᱤ? ᱵᱚᱠᱟ᱾ ᱟᱵᱚᱣᱟᱜ ᱥᱚᱢᱟᱡᱽ ᱵᱟᱵᱚᱱ ᱫᱟᱭᱟᱣᱟᱜᱼᱟ, ᱥᱚᱢᱟᱡᱽ ᱵᱟᱵᱮ ᱫᱚ ᱵᱟᱵᱚᱱ ᱧᱮᱞ ᱫᱟᱲᱮᱭᱟᱜᱼᱟ᱾ ᱢᱮᱱᱠᱷᱟᱱ ᱡᱩᱫᱤ ᱛᱮᱦᱮᱧ ᱵᱟᱨ ᱵᱚᱛᱚᱞ ᱫᱩᱲᱩᱢ ᱮᱱᱟ, ᱚᱸᱰᱮ ᱵᱩᱡᱷᱟᱹᱣ ᱠᱟᱢ 20 ᱦᱚᱲ 25 ᱦᱚᱲ ᱠᱷᱚᱱ ᱠᱚᱢ ᱵᱟᱠᱚ ᱦᱤᱡᱩᱜᱼᱟ᱾ ᱡᱩᱫᱤ ᱡᱟᱦᱟᱸ ᱨᱮ ᱚᱱᱠᱟᱱᱟᱜ ᱯᱨᱳᱜᱨᱟᱢ ᱦᱩᱭᱩᱜᱼᱟ, ᱢᱤᱴᱤᱝ ᱥᱟᱵᱷᱟ ᱦᱩᱭᱩᱜᱼᱟ, ᱵᱷᱟᱜᱮ ᱢᱤᱴᱤᱝ ᱦᱩᱭᱩᱜᱼᱟ, ᱛᱚ ᱚᱸᱰᱮ ᱦᱚᱲ ᱵᱟᱢ ᱧᱮᱞ ᱧᱟᱢᱮᱭᱟ᱾ ᱪᱮᱫᱟᱜ? ᱦᱩᱥᱤᱭᱟᱹᱨ ᱠᱷᱟᱹᱛᱤᱨ ᱛᱮ᱾ ᱡᱩᱫᱤ ᱦᱩᱥᱤᱭᱟᱹᱨ ᱵᱟᱝ ᱛᱟᱦᱮᱱ ᱛᱟᱵᱚᱱ ᱠᱷᱟᱱ, ᱚᱱᱟ ᱡᱟᱭᱜᱟ ᱨᱮᱵᱚᱱ ᱪᱟᱞᱟᱣ ᱠᱚᱜᱼᱟ, ᱡᱟᱹᱨᱩᱲ ᱪᱮᱫ ᱞᱟᱹᱜᱤᱫ ᱵᱚᱱ ᱠᱩᱨᱩᱢᱩᱴᱩ ᱠᱮᱭᱟ᱾ ᱢᱮᱱᱠᱷᱟᱱ ᱟᱵᱚ ᱚᱱᱟ ᱦᱩᱱᱟᱹᱨ ᱵᱟᱹᱱᱩᱜ ᱛᱟᱵᱚᱱᱟ, ᱚᱠᱟ ᱫᱚ ᱵᱷᱟᱜᱮᱭᱟᱜ ᱵᱚᱱ ᱪᱮᱫ᱾ ᱦᱟᱢᱮᱥᱟ ᱟᱵᱚᱣᱟᱜ ᱥᱳᱪ ᱛᱟᱦᱮᱱᱟ ᱪᱮᱫ? "वो तो मैं जानता हूँ", ᱚᱱᱟ ᱫᱚ ᱤᱧ ᱵᱟᱰᱟᱭ ᱜᱮᱭᱟ᱾ ᱱᱮᱜᱼᱮ ᱱᱤᱭᱟᱹ ᱠᱷᱟᱹᱛᱤᱨ ᱛᱮᱜᱮ ᱛᱮᱦᱮᱧ ᱵᱚᱱ ᱪᱤᱠᱟᱹᱜ ᱠᱟᱱᱟ? ᱛᱟᱭᱚᱢᱚᱜ ᱠᱟᱱᱟ ᱵᱚᱱ᱾ ᱱᱤᱭᱟᱹ ᱠᱷᱟᱹᱛᱤᱨ ᱛᱮᱜᱮ ᱟᱵᱚ ᱵᱚᱱ ᱵᱚᱠᱟ ᱦᱚᱪᱚᱜ ᱠᱟᱱᱟ᱾ ᱡᱩᱫᱤ ᱟᱭᱢᱟ ᱡᱟᱭᱜᱟ ᱨᱮᱧ ᱧᱮᱞ ᱟᱠᱟᱫ ᱠᱚᱣᱟ, ᱢᱤᱫᱴᱮᱱ ᱜᱤᱫᱽᱨᱟᱹ ᱞᱟᱭᱤᱴ ᱮ ᱫᱟᱹᱲ ᱠᱮᱫᱟ, ᱵᱚᱭᱦᱟ, ᱵᱟᱭ ᱵᱟᱭ᱾